ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱯᱷᱮᱰᱟᱛ ᱠᱷᱚᱵᱚᱨ ᱠᱚ᱾ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ 2021 ᱠᱷᱚᱱ 2022 ᱥᱟᱹᱦᱤᱛ ᱨᱮᱱᱟᱜ ᱵᱟᱡᱮᱴ ᱥᱮᱥᱚᱱ ᱠᱟᱹᱢᱤ ᱦᱚᱨᱟ ᱮᱛᱚᱦᱚᱵ ᱟᱠᱟᱱᱟ᱾ ᱡᱷᱟᱲᱠᱷᱚᱸᱰ ᱨᱮ ᱯᱮᱭᱟ ᱮᱠᱞᱚᱵᱽᱵᱚ ᱥᱠᱩᱞ ᱵᱮᱱᱟᱜᱼᱟ᱾ ᱵᱩᱱᱤᱭᱟᱫᱽᱞᱟ ᱠᱟᱹᱢᱤ ᱦᱚᱨᱟ ᱨᱮ ᱥᱮᱴᱮᱨ ᱟᱠᱟᱱᱟᱭ ᱤᱭᱩᱱᱤᱭᱚᱱ ᱴᱨᱟᱭᱵᱟᱞ ᱢᱤᱱᱤᱥᱴᱟᱨ ᱚᱨᱡᱩᱱ ᱢᱩᱱᱰᱟ᱾ ᱩᱲᱤᱥᱥᱟ ᱨᱮ ᱯᱮᱰᱤᱭᱟᱴᱨᱤᱥᱤᱭᱟᱱ ᱟᱨ ᱱᱟᱨᱥ ᱚᱯᱷᱤᱥᱟᱨ ᱠᱚᱣᱟᱜ ᱠᱳᱵᱷᱤᱰ ᱴᱤᱠᱪᱟᱨ ᱴᱨᱮᱱᱤᱝ ᱠᱟᱹᱢᱤ ᱦᱚᱨᱟ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱷᱤᱡ ᱥᱟᱹᱜᱩᱱ ᱠᱮᱫᱟᱭ ᱩᱲᱤᱥᱥᱟ ᱥᱤᱨᱟᱹ ᱢᱚᱱᱛᱨᱤ ᱱᱚᱵᱤᱱ ᱯᱟᱴᱱᱟᱭᱮᱠ᱾ ᱳᱭᱮᱥᱴ ᱵᱮᱝᱜᱚᱞ ᱨᱮ ᱟᱹᱰᱤ ᱞᱚᱜᱚᱱ ᱦᱩᱭᱩᱜᱼᱟ ᱵᱟᱭ ᱤᱞᱮᱠᱥᱚᱱ᱾ ᱢᱚᱢᱚᱛᱟ ᱵᱟᱱᱟᱨᱡᱤ ᱵᱷᱚᱵᱟᱱᱤᱯᱩᱨ ᱵᱤᱫᱷᱟᱱ ᱥᱚᱵᱷᱟ ᱠᱷᱚᱱᱮ ᱛᱤᱸᱜᱩᱱᱟ᱾ ᱩᱛᱛᱚᱨᱟᱠᱷᱚᱸᱰ ᱥᱤᱨᱟᱹ ᱢᱚᱱᱛᱨᱤ ᱛᱤᱨᱟᱛᱷ ᱥᱤᱝ ᱨᱟᱣᱚᱛ ᱦᱚᱞᱟ ᱟᱡᱟᱜ ᱦᱩᱫᱟᱹᱭ ᱵᱟᱹᱜᱤ ᱠᱮᱫᱟ᱾ 2022 ᱨᱮ ᱦᱩᱭ ᱫᱟᱲᱮᱭᱟᱜᱼᱟ ᱩᱛᱛᱚᱨᱟᱠᱷᱚᱸᱰ ᱨᱮ ᱵᱤᱫᱷᱟᱱ ᱥᱚᱵᱷᱟ ᱵᱟᱪᱷᱱᱟᱣ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱵᱟᱭ ᱵᱚᱫᱚᱞᱟ, ᱢᱮᱱᱠᱷᱟᱱ ᱛᱮᱭᱟᱨ ᱟᱠᱟᱱ ᱱᱚᱣᱟ ᱪᱟᱹᱥᱤ ᱟᱭᱤᱱ ᱨᱮ ᱯᱷᱮᱨ ᱵᱚᱫᱚᱞ ᱦᱩᱭ ᱫᱟᱲᱮᱭᱟᱜᱼᱟ᱾ ᱱᱚᱣᱟ ᱠᱟᱛᱷᱟᱭ ᱞᱟᱹᱭ ᱠᱮᱫᱟ ᱮᱱᱥᱤᱯᱤ ᱯᱟᱨᱴᱤ ᱨᱮᱱ ᱟᱹᱜᱩᱣᱟᱱ ᱥᱚᱨᱚᱫ ᱯᱟᱣᱟᱨ᱾ ᱦᱚᱞᱟ ᱢᱚᱦᱟᱨᱟᱥᱴᱨᱚ ᱠᱳᱞᱦᱟᱯᱩᱨ ᱰᱤ ᱣᱟᱭ ᱯᱟᱴᱤᱞ ᱤᱭᱩᱱᱤᱵᱷᱟᱨᱥᱤᱴᱤ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱚᱨᱚᱫ ᱯᱟᱣᱟᱨ ᱱᱚᱣᱟ ᱠᱟᱛᱷᱟᱭ ᱞᱟᱹᱭ ᱞᱮᱫᱟ᱾ ᱟᱨ ᱚᱱᱟ ᱠᱷᱟᱹᱛᱤᱨ ᱤᱭᱩᱱᱤᱭᱚᱱ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝᱦᱚ ᱛᱳᱢᱚᱨ ᱥᱟᱨᱦᱟᱣ ᱮ ᱪᱟᱞ ᱠᱟᱣᱫᱮᱭᱟ᱾ सबसे ᱮᱱᱥᱤᱯᱤ ᱯᱟᱨᱴᱤ ᱨᱮᱱ ᱢᱩᱠᱷᱤᱭᱟᱹ ᱥᱚᱨᱚᱫ ᱯᱟᱣᱟᱨ ᱦᱚᱞᱟ ᱢᱚᱦᱟᱨᱟᱥᱴᱨᱚ ᱨᱮᱭᱟᱜ ᱠᱳᱞᱦᱟᱱᱯᱩᱨ ᱨᱮ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱪᱟᱞᱟᱣ ᱞᱮᱱᱟᱭ ᱟᱨ ᱚᱸᱰᱮ ᱫᱤᱥᱩᱣᱟᱹ ᱰᱚᱜᱚᱨ ᱠᱚ ᱛᱟᱞᱟᱛᱮ ᱞᱟᱹᱭ ᱞᱮᱫᱟᱭ, ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱚᱫᱚᱞ ᱦᱚᱪᱚ ᱞᱟᱹᱜᱤᱫ ᱛᱮ ᱟᱹᱰᱤ ᱜᱟᱱ ᱪᱟᱹᱥᱤ ᱦᱚᱲ ᱱᱤᱛᱚᱜ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚ ᱟᱠᱟᱫᱟ᱾ ᱢᱮᱱᱠᱷᱟᱱ ᱛᱟᱞᱢᱟ ᱥᱚᱨᱠᱟᱨ ᱡᱟᱦᱟᱸ ᱯᱮᱭᱟ ᱪᱟᱹᱥᱤ ᱟᱭᱤᱱ ᱮ ᱛᱮᱭᱟᱨ ᱟᱠᱟᱫᱟᱭ, ᱚᱱᱟ ᱠᱚ ᱯᱮᱭᱟ ᱟᱭᱤᱱ ᱩᱱᱟᱹᱜ ᱞᱚᱜᱚᱱ ᱫᱚ ᱵᱟᱝ ᱵᱚᱫᱚᱞᱚᱜᱼᱟ ᱟᱨ ᱛᱟᱞᱢᱟ ᱥᱚᱨᱠᱟᱨ ᱥᱟᱶ ᱜᱟᱯᱟᱞᱢᱟᱨᱟᱣ ᱠᱟᱛᱮ ᱚᱱᱟ ᱪᱟᱹᱥᱤ ᱟᱭᱤᱱ ᱠᱚ ᱨᱮᱭᱟᱜ ᱯᱷᱮᱨ ᱵᱚᱫᱚᱞ ᱫᱚ ᱦᱩᱭ ᱫᱟᱲᱮᱭᱟᱜᱼᱟ᱾ जे काय आपण या ठिकाणी पाहिलं, या उभारणीमध्ये मोलाची कामगिरी करणारे डॉक्टर संजय पाटील, त्यांचे सगळे सहकारी आणि राज्यातल्या अनेक भागातून हा सोहळा बघणारे कृषीप्रेमी बंधू भगिनींनो. ᱥᱚᱨᱚᱫ ᱯᱟᱣᱟᱨ ᱱᱚᱣᱟ ᱠᱟᱛᱷᱟ ᱤᱫᱤ ᱠᱟᱛᱮ ᱤᱭᱩᱱᱤᱭᱚᱱ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱚᱨ ᱥᱟᱨᱦᱟᱣ ᱪᱟᱞ ᱟᱠᱟᱫᱮᱭᱟᱭ ᱟᱨ ᱞᱟᱹᱭ ᱠᱟᱫᱟᱭ, ᱛᱟᱞᱢᱟ ᱥᱚᱨᱠᱟᱨ ᱡᱟᱦᱟᱸ ᱯᱮᱭᱟ ᱪᱟᱹᱥᱤ ᱟᱭᱤᱱ ᱮ ᱛᱮᱭᱟᱨ ᱟᱠᱟᱫᱟᱭ, ᱚᱱᱟ ᱪᱟᱹᱥᱤ ᱠᱚᱣᱟᱜ ᱱᱟᱭ ᱱᱟᱯᱟᱭ ᱜᱩᱱᱤ ᱵᱷᱟᱹᱵᱤ ᱠᱟᱛᱮ ᱜᱮ ᱛᱮᱭᱟᱨ ᱟᱠᱟᱫᱟᱭ᱾ उन्होंने अपने वक्तव्य में कहा है कि सभी कानून बदले जाने की आवश्यकता नहीं है। जिन बिंदुओं पर आपत्ति है, उन बिंदुओं पर विचार करके उसको बदला जाना चाहिए। मैं पूर्व कृषि मंत्री पवार साहब के इस वक्तव्य का स्वागत करता हूं और मैं उन्हें ये कहना चाहता हूं कि केंद्र सरकार आपके द्वारा व्यक्त भाव से सहमत है और हमने इस दिशा में 11 बार किसान यूनियन के साथ बातचीत की है और केंद्र सरकार की मंशा है बातचीत के माध्यम से इसका निराकरण जल्दी से जल्दी हो और ये ᱱᱚᱨᱮᱱᱫᱨᱚ ᱥᱤᱝ ᱛᱳᱢᱚᱨ ᱟᱨᱦᱚᱸ ᱞᱟᱹᱭ ᱠᱟᱫᱟᱭ, ᱛᱟᱞᱢᱟ ᱥᱚᱨᱠᱟᱨᱟᱜ ᱱᱚᱣᱟ ᱪᱟᱹᱥᱤ ᱟᱭᱤᱱ ᱫᱚ ᱵᱟᱝ ᱵᱚᱫᱚᱞᱚᱜᱼᱟ, ᱢᱮᱱᱠᱷᱟᱱ ᱪᱟᱹᱥᱤ ᱠᱚᱣᱟᱜ ᱮᱴᱟᱜ ᱡᱟᱦᱟᱱ ᱮᱴᱠᱮᱴᱚᱬᱮ ᱠᱟᱛᱷᱟ ᱛᱟᱦᱮᱱ ᱠᱷᱟᱱ ᱚᱱᱟ ᱜᱟᱯᱟᱞᱢᱟᱨᱟᱣ ᱞᱟᱹᱜᱤᱫ ᱛᱮ ᱨᱮᱵᱮᱱ ᱢᱮᱱᱟᱭ ᱠᱟᱫᱮᱭᱟ ᱛᱟᱞᱢᱟ ᱥᱚᱨᱠᱟᱨ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ पर आपत्ति है, उन ᱵᱮᱝᱜᱚᱞ ᱯᱚᱱᱚᱛ ᱨᱮ ᱵᱷᱚᱵᱟᱱᱤᱯᱩᱨ ᱵᱤᱫᱷᱟᱱ ᱥᱚᱵᱷᱟ ᱥᱤᱴ ᱢᱮᱥᱟ ᱠᱟᱛᱮ ᱢᱳᱴ ᱮᱭᱟᱭ ᱜᱚᱴᱟᱝ ᱥᱤᱴ ᱨᱮ ᱫᱚᱦᱲᱟ ᱛᱮ ᱵᱟᱪᱷᱱᱟᱣ ᱦᱩᱭᱩᱜᱼᱟ᱾ ᱱᱚᱣᱟ ᱵᱟᱭ ᱤᱞᱮᱠᱥᱚᱱ ᱨᱮ ᱢᱚᱢᱚᱛᱟ ᱵᱟᱱᱟᱨᱡᱤ ᱠᱮᱱᱰᱤᱰᱮᱴ ᱦᱤᱥᱟᱹᱵ ᱛᱮ ᱛᱤᱸᱜᱩᱱ ᱦᱩᱭᱩᱜ ᱛᱟᱭᱟ, ᱪᱮᱫᱟᱜ ᱥᱮ ᱩᱱᱤ ᱫᱚ ᱱᱤᱛ ᱵᱤᱫᱷᱟᱭᱚᱠ ᱵᱟᱝ ᱠᱟᱱᱟᱭ᱾ ᱢᱩᱠᱷᱭᱚᱢᱚᱱᱛᱨᱤ ᱦᱩᱫᱟᱹ ᱨᱮ ᱵᱚᱦᱟᱞ ᱛᱟᱦᱮᱱ ᱞᱟᱹᱜᱤᱫ 6 ᱪᱟᱸᱫᱚ ᱢᱩᱫᱽ ᱨᱮ ᱵᱟᱭ ᱤᱞᱮᱠᱥᱚᱱ ᱨᱮ ᱡᱤᱛᱠᱟᱹᱨ ᱫᱚ ᱞᱟᱹᱠᱛᱤ ᱠᱟᱱ ᱛᱟᱭᱟ᱾ ᱤᱞᱮᱠᱥᱚᱱ ᱠᱚᱢᱤᱥᱚᱱᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱵᱟᱭᱯᱳᱞ ᱥᱟᱶ ᱥᱟᱶᱛᱮ ᱨᱟᱡᱽᱡᱚ ᱥᱚᱵᱷᱟ ᱨᱮᱱᱟᱜ ᱵᱟᱨᱭᱟ ᱥᱤᱴ ᱨᱮ ᱵᱟᱪᱷᱱᱟᱣ ᱠᱟᱹᱢᱤ ᱦᱚᱨᱟ ᱦᱩᱭᱩᱜᱼᱟ, ᱢᱮᱱᱠᱷᱟᱱ ᱱᱤᱛ ᱫᱚ ᱱᱮᱰᱟ ᱢᱟᱦᱟ ᱫᱚ ᱵᱟᱝ ᱠᱚ ᱜᱚᱴᱟ ᱟᱠᱟᱫᱟ᱾ ᱵᱮᱝᱜᱚᱞ ᱯᱚᱱᱚᱛ ᱨᱮ ᱵᱷᱚᱵᱟᱱᱤᱯᱩᱨ ᱥᱤᱴ ᱢᱮᱥᱟ ᱠᱟᱛᱮ ᱢᱳᱴ ᱮᱭᱟᱭ ᱜᱚᱴᱟᱝ ᱥᱤᱴ ᱨᱮ ᱫᱚᱥᱟᱨ ᱛᱮ ᱵᱟᱪᱷᱱᱟᱣ ᱠᱟᱹᱢᱤ ᱦᱚᱨᱟ ᱦᱩᱭᱩᱜᱼᱟ᱾ ᱱᱚᱣᱟ ᱵᱟᱭ ᱤᱞᱮᱠᱥᱚᱱ ᱨᱮ ᱢᱚᱢᱚᱛᱟ ᱵᱮᱱᱟᱨᱡᱤ ᱠᱮᱱᱰᱤᱰᱮᱴ ᱦᱤᱥᱟᱹᱵ ᱛᱮ ᱛᱤᱸᱜᱩᱱ ᱦᱩᱭᱩᱜ ᱛᱟᱭᱟ, ᱪᱮᱫᱟᱜ ᱥᱮ ᱩᱱᱤ ᱫᱚ ᱱᱤᱛ ᱵᱤᱫᱷᱟᱭᱚᱠ ᱵᱟᱝ ᱠᱟᱱᱟᱭ᱾ ᱢᱩᱠᱷᱭᱚᱢᱚᱱᱛᱨᱤ ᱦᱩᱫᱟᱹ ᱨᱮ ᱵᱚᱦᱟᱞ ᱛᱟᱦᱮᱱ ᱞᱟᱹᱜᱤᱫ ᱵᱟᱭᱯᱳᱞ ᱨᱮ ᱡᱤᱛᱠᱟᱹᱨ ᱟᱹᱰᱤ ᱛᱮᱫ ᱜᱮ ᱞᱟᱹᱠᱛᱤ ᱠᱟᱱ ᱛᱟᱭᱟ᱾ ᱤᱞᱮᱠᱥᱚᱱ ᱠᱚᱢᱤᱥᱚᱱᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱵᱟᱭᱯᱳᱞ ᱥᱟᱶ ᱥᱟᱶᱛᱮ ᱨᱟᱡᱽᱡᱚ ᱥᱚᱵᱷᱟ ᱨᱮᱱᱟᱜ ᱵᱟᱨᱭᱟ ᱥᱤᱴ ᱨᱮ ᱵᱟᱪᱷᱱᱟᱣ ᱠᱟᱹᱢᱤ ᱦᱚᱨᱟ ᱦᱩᱭ ᱥᱟᱹᱛᱚᱜᱼᱟ, ᱢᱮᱱᱠᱷᱟᱱ ᱱᱤᱛ ᱦᱚᱸ ᱱᱮᱰᱟ ᱢᱟᱦᱟ ᱫᱚ ᱵᱟᱝ ᱠᱚ ᱜᱚᱴᱟ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱟᱴᱱᱟᱭᱮᱠ ᱯᱚᱞᱚᱢᱮᱱ ᱡᱩᱱ 2 ᱢᱟᱹᱦᱤᱛ ᱦᱤᱞᱚᱜ ᱯᱮᱰᱤᱭᱟᱴᱨᱤᱥᱤᱭᱟᱱ ᱢᱮᱱᱫᱚ ᱜᱤᱫᱟᱹᱨ ᱯᱤᱫᱟᱹᱨ ᱛᱤᱠᱪᱷᱟᱹ ᱰᱟᱠᱛᱚᱨ ᱟᱨ ᱱᱟᱨᱥ ᱚᱯᱷᱤᱥᱟᱨ ᱠᱚᱣᱟᱜ ᱠᱳᱵᱷᱤᱰ ᱛᱤᱠᱪᱷᱟᱹ ᱴᱨᱮᱱᱤᱝ ᱠᱟᱹᱢᱤ ᱦᱚᱨᱟ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱷᱤᱡ ᱥᱟᱹᱜᱩᱱ ᱠᱮᱫᱟᱭ᱾ ᱱᱚᱣᱟ ᱟᱹᱦᱤᱵᱟᱹᱦᱤ ᱨᱮ 317 ᱵᱞᱚᱠ ᱟᱨ ᱢᱚᱜᱮ ᱜᱚᱴᱟᱝ ᱥᱟᱵ ᱰᱤᱵᱷᱤᱥᱚᱱᱟᱞ ᱦᱚᱥᱯᱤᱴᱟᱞ ᱠᱷᱚᱱ ᱯᱟᱠᱟᱯᱟᱠᱤ 10,000 ᱰᱟᱠᱛᱚᱨ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱮᱥᱡᱤᱵᱤ ᱢᱮᱰᱤᱠᱮᱞ ᱠᱚᱞᱮᱡᱽ ᱥᱟᱶ ᱡᱚᱯᱲᱟᱣ ᱠᱚ ᱛᱟᱦᱮᱱᱟ᱾ ᱵᱷᱟᱨᱚᱛ ᱫᱤᱥᱚᱢ ᱠᱷᱚᱱ ᱠᱳᱵᱷᱤᱰ ᱨᱮᱱᱟᱝ ᱫᱚᱥᱟᱨ ᱦᱮᱞᱠᱟᱣ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱳᱰᱤᱥᱟ ᱯᱚᱱᱚᱛ ᱨᱮᱦᱚᱸ ᱯᱩᱱᱭᱟᱹ ᱦᱚᱱᱚᱛ ᱪᱷᱟᱰᱟ ᱠᱟᱛᱮ ᱮᱴᱟᱜ ᱦᱚᱱᱚᱛ ᱠᱚᱨᱮ ᱫᱚ ᱠᱳᱨᱳᱱᱟ ᱟᱡᱟᱨ ᱛᱮ ᱥᱤᱵᱟᱹᱲ ᱦᱚᱪᱚ ᱟᱠᱟᱱ ᱦᱚᱲ ᱠᱚᱣᱟᱜ ᱞᱮᱠᱷᱟ ᱟᱹᱰᱤ ᱠᱚᱢ ᱢᱮᱱᱟᱜᱼᱟ᱾ ᱱᱤᱛᱚᱜ ᱠᱳᱵᱷᱤᱰ ᱨᱮᱱᱟᱜ ᱛᱮᱥᱟᱨ ᱦᱮᱞᱠᱟᱣ ᱦᱤᱡᱩᱜ ᱨᱮᱱᱟᱜ ᱥᱚᱝᱠᱟ ᱢᱮᱱᱟᱜᱼᱟ᱾ ᱯᱟᱹᱨᱩᱠᱷᱤᱭᱟᱹ ᱰᱟᱠᱛᱚᱨ ᱠᱚ ᱞᱟᱹᱭ ᱟᱠᱟᱫᱼᱟ, ᱠᱳᱵᱷᱤᱰ ᱨᱮᱱᱟᱜ ᱛᱮᱥᱟᱨ ᱦᱮᱞᱠᱟᱣ ᱨᱮᱫᱚ ᱡᱟᱹᱥᱛᱤ ᱠᱟᱭᱛᱮ ᱜᱤᱫᱟᱹᱨ ᱯᱤᱫᱟᱹᱨ ᱠᱚ ᱥᱤᱵᱟᱹᱲ ᱦᱚᱪᱚᱜᱼᱟ᱾ ᱚᱱᱟ ᱠᱷᱟᱹᱛᱤᱨ ᱛᱮ ᱳᱰᱤᱥᱟ ᱯᱚᱱᱚᱛ ᱥᱚᱨᱠᱟᱨ ᱟᱹᱰᱤ ᱡᱳᱨ ᱮ ᱦᱚᱨᱚᱵᱚᱨᱚ ᱪᱟᱵᱟ ᱟᱠᱟᱱᱟ ᱟᱨ ᱵᱤᱯᱚᱫ ᱦᱤᱡᱩᱜ ᱢᱟᱲᱟᱝ ᱨᱮᱜᱮ ᱥᱚᱱᱛᱚᱨᱚᱜ ᱞᱟᱹᱜᱤᱫ ᱮ ᱨᱤᱠᱟᱹ ᱟᱠᱟᱫᱟ᱾ ᱯᱚᱞᱚᱢᱮᱱ ᱡᱩᱱ 2 ᱢᱟᱹᱦᱤᱛ ᱦᱤᱞᱚᱜ ᱯᱮᱰᱤᱭᱟᱴᱨᱤᱥᱤᱭᱟᱱ ᱢᱮᱱᱫᱚ ᱜᱤᱫᱟᱹᱨ ᱯᱤᱫᱟᱹᱨ ᱛᱤᱠᱪᱷᱟᱹ ᱰᱟᱠᱛᱚᱨ ᱟᱨ ᱱᱟᱨᱥ ᱚᱯᱷᱤᱥᱚᱨ ᱠᱚᱣᱟᱜ ᱠᱳᱵᱷᱤᱰ ᱛᱤᱠᱪᱷᱟᱹ ᱴᱨᱮᱱᱤᱝ ᱠᱟᱹᱢᱤ ᱦᱚᱨᱟ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱷᱤᱡ ᱥᱟᱹᱜᱩᱱ ᱠᱮᱫᱟᱭ᱾ ᱱᱚᱣᱟ ᱴᱨᱮᱱᱤᱝ ᱠᱟᱹᱢᱤ ᱦᱚᱨᱟ ᱫᱚ ᱠᱚᱴᱚᱠ ᱨᱮ ᱢᱮᱱᱟᱜ ᱮᱥᱥᱤᱵᱤ ᱢᱮᱰᱤᱠᱮᱞ ᱠᱚᱞᱮᱡᱽ ᱨᱮ ᱮᱛᱚᱦᱚᱵ ᱟᱠᱟᱱᱟ᱾ ᱚᱱᱟ ᱟᱹᱦᱤᱵᱟᱹᱦᱤ ᱨᱮ ᱯᱩᱭᱞᱩ ᱢᱟᱦᱟ ᱦᱤᱞᱚᱜ ᱫᱚ ᱳᱰᱤᱥᱟ ᱯᱚᱱᱚᱛ ᱨᱮᱱᱟᱜ 317 ᱵᱚᱱᱚᱛ ᱟᱨ 50 ᱜᱚᱴᱟᱝ ᱥᱚᱵ ᱰᱤᱵᱷᱤᱡᱚᱱᱟᱞ ᱦᱟᱥᱯᱟᱛᱟᱞ ᱠᱷᱚᱱ ᱯᱟᱠᱷᱟᱯᱟᱠᱷᱤ 1000 ᱰᱟᱠᱛᱚᱨ ᱵᱷᱤᱰᱤᱭᱳ ᱠᱚᱱᱯᱷᱟᱨᱮᱱᱥᱤᱝ ᱛᱟᱞᱟᱛᱮ SCB medical college ᱥᱟᱶ ᱡᱚᱯᱲᱟᱣ ᱠᱚ ᱛᱟᱦᱮᱸ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱨᱮ ᱢᱚᱬᱮ ᱜᱚᱴᱟᱝ ᱮᱠᱞᱚᱵᱽᱵᱚ ᱥᱠᱩᱞ ᱵᱮᱱᱟᱜᱼᱟ᱾ ᱛᱮᱦᱮᱧ ᱯᱮᱭᱟ ᱥᱠᱩᱞ ᱨᱮᱱᱟᱜ ᱵᱩᱱᱤᱭᱟᱫ ᱞᱟ ᱠᱟᱹᱢᱤ ᱦᱚᱨᱟ ᱦᱩᱭᱩᱜᱼᱟ ᱛᱟᱞᱢᱟ ᱢᱚᱱᱛᱨᱤ ᱚᱨᱡᱩᱱ ᱢᱩᱱᱰᱟ ᱦᱟᱜ ᱛᱤ ᱛᱮ᱾ ᱩᱱᱤ ᱫᱚ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱛᱮ ᱯᱮᱭᱟ ᱦᱚᱱᱚᱛ ᱨᱮ ᱢᱚᱬᱮ ᱜᱚᱴᱟᱝ ᱮᱠᱞᱚᱵᱽᱵᱚ ᱢᱚᱰᱮᱞ ᱥᱠᱩᱞ ᱮ ᱛᱮᱭᱟᱨ ᱦᱚᱪᱚᱭᱟ᱾ ᱚᱱᱟ ᱥᱠᱩᱞ ᱠᱚᱨᱮ ᱛᱟᱦᱮᱱ ᱥᱟᱶᱛᱮ ᱠᱷᱮᱞ ᱠᱚᱨᱮᱱᱟᱜ, ᱚᱞᱚᱜ ᱯᱟᱲᱦᱟᱣ ᱨᱮᱱᱟᱜ ᱱᱟᱯᱟᱭ ᱵᱚᱱᱫᱮᱡ ᱛᱟᱦᱮᱱᱟ᱾ ᱛᱟᱞᱢᱟ ᱨᱮᱱ ᱩᱯᱚᱡᱟᱹᱛᱤ ᱵᱤᱥᱚᱭᱚᱠ ᱢᱚᱱᱛᱨᱤ ᱚᱨᱡᱩᱱ ᱢᱩᱱᱰᱟ ᱫᱚ ᱡᱷᱟᱲᱠᱷᱚᱸᱰ ᱨᱮᱭᱟᱜ ᱯᱮᱭᱟ ᱦᱚᱱᱚᱛ ᱨᱮ ᱢᱚᱬᱮ ᱜᱚᱴᱟᱝ ᱮᱠᱞᱚᱵᱽᱵᱚ ᱥᱠᱩᱞ ᱮ ᱩᱰᱷᱟᱹᱣ ᱥᱟᱹᱜᱩᱱᱟ᱾ ᱢᱮᱱᱠᱷᱟᱱ ᱵᱩᱱᱤᱭᱟᱹᱫ ᱞᱟ ᱠᱟᱹᱢᱤ ᱦᱚᱨᱟ ᱫᱚ ᱛᱤᱦᱤᱧ ᱠᱷᱚᱱ ᱜᱮ ᱵᱚᱸᱜᱟ ᱵᱩᱨᱩ ᱠᱟᱛᱮ ᱮᱛᱚᱦᱚᱵᱚᱜᱼᱟ᱾ ᱩᱱᱤ ᱫᱚ ᱟᱨᱦᱚᱸ ᱢᱤᱫ ᱫᱤᱱ ᱛᱮᱜᱮ ᱦᱟᱴ ᱜᱟᱢᱦᱟᱨᱤᱭᱟ ᱵᱚᱱᱚᱛ ᱨᱮᱭᱟᱜ ᱥᱤᱭᱟᱞᱡᱳᱫᱤ ᱟᱛᱳ ᱨᱮ ᱟᱨ ᱯᱚᱥᱪᱤᱢ ᱥᱤᱝᱵᱷᱩᱢ ᱦᱚᱱᱚᱛ ᱨᱮᱭᱟᱜ ᱩᱵᱷᱚᱭ ᱢᱟᱞᱜᱟᱸᱣ ᱵᱚᱱᱚᱛ ᱨᱮᱭᱟᱜ ᱦᱟᱞᱫᱤᱭᱟ ᱨᱮ ᱟᱨᱦᱚᱸ ᱵᱟᱨᱭᱟ ᱮᱠᱞᱚᱵᱽᱵᱚ ᱢᱚᱰᱮᱞ ᱥᱠᱩᱞ ᱮ ᱛᱮᱭᱟᱨ ᱨᱮᱭᱟᱜ ᱵᱩᱱᱤᱭᱟᱹᱫ ᱠᱚ ᱞᱟᱭᱟ᱾ ᱟᱨ 4 ᱟᱱ ᱡᱩᱞᱟᱭ ᱦᱤᱞᱳᱜ ᱫᱚ ᱢᱩᱱᱰᱟ ᱯᱩᱨᱵᱚ ᱥᱤᱝᱵᱷᱩᱢ ᱨᱮᱭᱟᱜ ᱜᱷᱚᱨᱵᱟᱱᱫᱟ ᱵᱞᱚᱠ ᱦᱟᱛᱤᱯᱟᱴᱟ ᱟᱛᱳ ᱨᱮ ᱟᱨ ᱯᱩᱨᱵᱚ ᱥᱤᱝᱵᱷᱩᱢ ᱨᱮᱭᱟᱜ ᱫᱷᱚᱞᱵᱷᱩᱢᱜᱚᱲ ᱵᱚᱱᱚᱛ ᱮᱠᱞᱚᱵᱽᱵᱚ ᱥᱠᱩᱞ ᱨᱮᱭᱟᱜ ᱵᱩᱱᱤᱭᱟᱹᱫ ᱠᱚ ᱞᱟᱭᱟ᱾ ᱚᱱᱟ ᱠᱚ ᱮᱠᱞᱚᱵᱽᱵᱚ ᱢᱚᱰᱮᱞ ᱥᱠᱩᱞ ᱠᱚᱨᱮ ᱫᱚ ST, ᱛᱚᱯᱚᱥᱤᱞᱤ ᱩᱯᱚᱡᱟᱹᱛᱤ, ᱩᱱᱠᱩ ᱜᱤᱫᱽᱨᱟᱹ ᱜᱮᱠᱚ ᱛᱟᱦᱮᱱᱟ ᱟᱨ ᱚᱞᱚᱜ ᱯᱟᱲᱦᱟᱣ ᱥᱟᱶᱛᱮ ᱠᱷᱮᱞᱳᱰ ᱠᱚ ᱨᱮᱭᱟᱜ ᱦᱚᱸ ᱱᱟᱯᱟᱭ ᱵᱮᱵᱚᱥᱛᱷᱟ ᱢᱮᱱᱟᱜ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ ᱦᱚᱞᱟ ᱠᱷᱚᱱ ᱮᱛᱚᱦᱚᱵ ᱟᱠᱟᱱᱟ 2021 ᱠᱷᱚᱱ 2022 ᱥᱮᱨᱢᱟ ᱨᱮᱱᱟᱜ ᱵᱟᱡᱮᱴ ᱥᱚᱛᱛᱚᱨ ᱠᱟᱹᱢᱤ ᱦᱚᱨᱟ᱾ ᱜᱚᱵᱷᱚᱨᱱᱚᱨ ᱡᱚᱜᱽᱫᱤᱯ ᱫᱷᱚᱱᱠᱚᱲ ᱟᱡᱟᱜ ᱚᱫᱷᱤᱵᱮᱥᱚᱱ ᱠᱟᱹᱢᱤ ᱦᱚᱨᱟ ᱢᱩᱪᱟᱹᱫ ᱛᱟᱭᱚᱢ ᱦᱚᱞᱟ ᱱᱚᱣᱟ ᱵᱟᱡᱮᱴ ᱠᱟᱹᱢᱤ ᱦᱚᱨᱟ ᱫᱚ ᱮᱛᱚᱦᱚᱵ ᱟᱠᱟᱱᱟ᱾ ᱦᱚᱞᱟ ᱠᱷᱚᱱᱟᱜ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ 2021-2022 ᱥᱮᱨᱢᱟ ᱨᱮᱭᱟᱜ ᱵᱟᱡᱮᱴ ᱥᱮᱥᱚᱱ ᱠᱟᱹᱢᱤ ᱦᱚᱨᱟ ᱮᱛᱚᱦᱚᱵ ᱟᱠᱟᱱᱟ᱾ ᱱᱚᱣᱟ ᱠᱟᱹᱢᱤ ᱦᱚᱨᱟ ᱮᱛᱚᱦᱚᱵ ᱢᱟᱲᱟᱝ ᱨᱮ ᱣᱮᱥᱴ ᱵᱮᱝᱜᱚᱞ ᱨᱮᱱ ᱜᱚᱵᱷᱚᱨᱱᱚᱨ ᱡᱚᱜᱽᱫᱤᱯ ᱫᱷᱟᱱᱠᱟᱲ ᱟᱡᱟᱜ ᱚᱫᱷᱤᱵᱮᱥᱚᱱ ᱠᱟᱹᱢᱤ ᱦᱚᱨᱟᱭ ᱮᱛᱚᱦᱚᱵ ᱞᱮᱫᱼᱟ᱾ ᱢᱮᱱᱠᱷᱟᱱ ᱟᱡᱟᱜ ᱚᱫᱷᱤᱵᱮᱥᱚᱱ ᱠᱟᱹᱢᱤ ᱦᱚᱨᱟ ᱵᱟᱝ ᱢᱩᱪᱟᱹᱫ ᱛᱮᱜᱮ ᱩᱱ ᱚᱠᱛᱚ ᱵᱤᱡᱮᱯᱤ ᱨᱮᱱ ᱮᱢᱮᱞᱮ ᱠᱚ ᱵᱤᱫᱷᱟᱱᱥᱚᱵᱷᱟ ᱵᱷᱚᱵᱚᱱ ᱨᱮ 2021 ᱵᱤᱫᱷᱟᱱᱥᱚᱵᱷᱟ ᱵᱟᱪᱷᱱᱟᱣ ᱨᱮ ᱚᱨᱡᱚ ᱩᱰᱩᱠᱮᱱ ᱛᱟᱭᱚᱢ ᱣᱮᱥᱴ ᱵᱮᱝᱜᱚᱞ ᱨᱮ ᱡᱟᱦᱟᱸ ᱞᱮᱠᱟᱱᱟᱜ ᱵᱷᱟᱭᱞᱮᱱᱥ ᱦᱩᱭ ᱞᱮᱱᱟ ᱟᱨ ᱡᱟᱦᱟᱸ ᱠᱚᱛᱮ ᱵᱤᱡᱮᱯᱤ ᱨᱮᱱ ᱟᱹᱰᱤ ᱜᱟᱱ ᱠᱟᱹᱢᱤᱭᱟᱹ ᱠᱚ ᱜᱚᱡ ᱞᱮᱱᱟ, ᱚᱱᱟ ᱠᱟᱛᱷᱟ ᱠᱚ ᱨᱟᱠᱟᱵ ᱞᱮᱫᱼᱟ᱾ ᱚᱱᱟ ᱞᱟᱹᱜᱤᱫ ᱛᱮ ᱡᱚᱜᱽᱫᱤᱯ ᱫᱷᱟᱱᱠᱟᱲ ᱟᱡᱟᱜ ᱚᱫᱷᱤᱵᱮᱥᱚᱱ ᱠᱟᱹᱢᱤ ᱦᱚᱨᱟ ᱟᱛᱨᱟ ᱨᱮᱜᱮ ᱢᱩᱪᱟᱹᱫ ᱠᱟᱛᱮ ᱵᱟᱦᱨᱮ ᱩᱰᱩᱠ ᱞᱮᱱᱟᱭ᱾ ᱦᱚᱞᱟ ᱛᱤᱠᱤᱱ ᱵᱤᱨ 2 ᱵᱟᱡᱮ ᱚᱠᱛᱚ ᱵᱤᱫᱷᱟᱱᱥᱚᱵᱷᱟ ᱨᱮᱭᱟᱜ ᱠᱟᱹᱢᱤ ᱦᱚᱨᱟ ᱮᱛᱚᱦᱚᱵ ᱞᱮᱱᱟ, ᱚᱱᱟ ᱠᱟᱹᱢᱤ ᱦᱚᱨᱟ ᱨᱮᱜᱮ ᱟᱡᱟᱜ ᱚᱫᱷᱤᱵᱮᱥᱚᱱ ᱮ ᱯᱩᱨᱟᱹᱣ ᱠᱮᱫ ᱛᱟᱭᱟ᱾ হয়েছে। তার কয়েকটি ছবি, যে ছবিগুলো হয়তো সামনে দেখাটাও মানে খুব কষ্টকর, বেদনাদায়ক, স্বাধীন দেশে আমরা সেটা তুলে ধরেছি এবং আমরা সংসদীয় গণতন্ত্রের অঙ্গ হিসেবে আমরা সবাই সমস্বরে প্রতিবাদ করেছি। আমরা আমাদের ব্যথা, বেদনা, অত্যাচারের কথা বিধানসভার মধ্যে স্লোগানের মধ্য দিয়ে এবং ছবির মধ্য দিয়ে তুলে ধরেছি। ᱦᱚᱞᱟ ᱵᱟᱡᱮᱴ ᱥᱚᱫᱚᱨ ᱠᱟᱹᱢᱤ ᱦᱚᱨᱟ ᱨᱮ ᱵᱤᱡᱮᱯᱤ ᱨᱮᱱ ᱮᱢᱮᱞᱮ ᱥᱩᱵᱤᱱᱫᱩ ᱚᱫᱷᱤᱠᱟᱨᱤ ᱞᱟᱹᱭ ᱠᱟᱜᱼᱟᱭ, ᱵᱟᱪᱷᱱᱟᱣ ᱛᱟᱭᱚᱢ ᱡᱟᱦᱟᱸ ᱣᱮᱥᱴ ᱵᱮᱝᱜᱚᱞ ᱨᱮ ᱵᱷᱟᱭᱞᱮᱱᱥ ᱦᱩᱭ ᱞᱮᱱᱟ ᱟᱨ ᱚᱱᱟ ᱠᱚᱛᱮ ᱡᱟᱦᱟᱸ ᱛᱤᱱᱟᱹᱜ ᱵᱤᱡᱮᱯᱤ ᱨᱮᱱ ᱠᱟᱹᱢᱤᱭᱟᱹ ᱠᱚ ᱜᱚᱡ ᱠᱟᱱᱟ ᱟᱨ ᱩᱱᱠᱩ ᱡᱟᱦᱟᱸ ᱛᱤᱱ ᱦᱟᱹᱵᱤᱡ ᱵᱤᱪᱟᱹᱨ ᱵᱟᱝ ᱠᱚ ᱧᱟᱢᱟ, ᱩᱱ ᱦᱟᱹᱵᱤᱡ ᱛᱮ ᱵᱤᱫᱷᱟᱱᱥᱚᱵᱷᱟ ᱨᱮ ᱱᱚᱣᱟ ᱠᱟᱛᱷᱟ ᱫᱚᱠᱚ ᱨᱟᱠᱟᱵ ᱜᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱛᱛᱚᱨᱟᱠᱷᱚᱸᱰ ᱥᱤᱨᱟᱹ ᱢᱚᱱᱛᱨᱤ ᱛᱤᱨᱚᱛ ᱥᱤᱝ ᱨᱟᱣᱚᱛ ᱦᱚᱞᱟ ᱟᱡᱟᱜ ᱦᱩᱫᱟᱹᱭ ᱵᱟᱹᱜᱤ ᱠᱮᱫᱟ᱾ ᱛᱤᱨᱚᱛ ᱥᱤᱝ ᱨᱟᱣᱚᱛ ᱫᱚ 4 ᱪᱟᱸᱫᱚ ᱢᱟᱲᱟᱝ ᱥᱤᱨᱟᱹ ᱢᱚᱱᱛᱨᱤ ᱨᱮᱱᱟᱜ ᱠᱤᱨᱤᱭᱟᱹᱭ ᱦᱟᱛᱟᱣ ᱞᱮᱫᱟ᱾ ᱵᱟᱰᱟᱭ ᱧᱟᱢ ᱟᱠᱟᱱᱟ, ᱵᱤᱨᱳᱫᱷᱤ ᱯᱟᱨᱴᱤ ᱩᱱᱤᱭᱟᱜ ᱟᱹᱰᱤ ᱞᱮᱠᱟᱱ ᱠᱟᱛᱷᱟ ᱤᱫᱤ ᱠᱟᱛᱮ ᱠᱚ ᱵᱤᱨᱳᱫᱷᱮᱫ ᱛᱟᱦᱮᱱᱟ᱾ के समय मैं कोविड पॉजिटिव था, तो कोविड पॉजिटिव होने के कारण और समय नहीं था, लेकिन मैं कहता हूँ फिर आपको कि मुझे आज यहाँ तक जो मेरे केंद्रीय नेतृत्व ने पहुँचाया है, मैं पुनः उनका हृदय से आभार प्रकट करना चाहता हूँ, माननीय प्रधानमंत्री जी। ᱡᱚᱢᱢᱩ ᱠᱟᱥᱢᱤᱨ ᱯᱩᱧᱪ ᱰᱤᱥᱴᱨᱤᱠᱴ ᱨᱮᱱᱟᱜ ᱢᱩᱜᱷᱚᱞ ᱨᱳᱰ ᱟᱹᱰᱤ ᱟᱭᱢᱟ ᱫᱤᱱ ᱠᱷᱚᱱ ᱜᱮ ᱵᱚᱱᱫ ᱛᱟᱦᱮᱸ ᱠᱟᱱᱟ᱾ ᱚᱱᱟ ᱠᱷᱟᱹᱛᱤᱨ ᱛᱮ ᱦᱤᱡᱩᱜ ᱥᱮᱱᱚᱜ ᱦᱚᱲᱟᱜ ᱟᱹᱰᱤ ᱮᱴᱠᱮᱴᱚᱬᱮ ᱦᱩᱭᱩᱜ ᱠᱟᱱ ᱛᱟᱦᱮᱸ ᱠᱟᱱᱟ᱾ ᱚᱱᱟᱛᱮ ᱡᱚᱢᱢᱩ ᱠᱟᱥᱢᱤᱨ ᱨᱮᱱ ᱞᱮᱯᱷᱴᱮᱱᱮᱱᱴ ᱜᱚᱵᱷᱚᱨᱱᱚᱨ ᱢᱚᱱᱳᱡᱽ ᱥᱤᱱᱦᱟ 1 ᱡᱩᱞᱟᱭ ᱦᱤᱞᱳᱜ ᱮ ᱢᱮᱱ ᱟᱠᱟᱫᱟ, ᱫᱟᱨᱟᱭ ᱠᱟᱱ 5ᱟᱱ ᱡᱩᱞᱟᱭ ᱠᱷᱚᱱ ᱚᱱᱟ ᱰᱟᱦᱟᱨ ᱫᱚ ᱡᱷᱤᱡᱚᱜᱼᱟ᱾ ᱚᱱᱟᱛᱮ ᱯᱩᱧᱪ ᱰᱤᱥᱴᱨᱤᱠᱴ ᱨᱮᱱ ᱦᱚᱲ ᱠᱚ ᱢᱚᱱᱳᱡᱽ ᱥᱤᱱᱦᱟ ᱥᱟᱨᱦᱟᱣ ᱠᱚ ᱪᱟᱞ ᱟᱠᱟᱫᱮᱭᱟ᱾ मैं गवर्नर साहब का thanks करता हूं, जो डेपुटेशन उनको मिला है, उनकी रिक्वेस्ट पे गवर्नर साहब ने अलाउ किया है। 5 जुलाई से जो है पुंछ के और श्रीनगर के लोगों के लिए आमदोरफ्त के लिए खोली जाएगी, क्योंकि आजकल जो है सेक्रेटेरिएट भी श्रीनगर में है, वहाँ भी लोगों को आने जाने में यहाँ से आसानी रहेगी। दूसरा ये उनको नज़दीक पड़ता है। हम गवर्नर साहब का thanks करते हैं। 5 तारीख से ये मुगल रोड जो है खुल रही है। इससे आम जो पुंछ, रजौरी, सुरनकोट और जो बाकी जो कनेक्टिंग एरिया है हमारे डिस्ट्रिक्ट के, उन लोगों को काफ़ी बेनिफिट्स है, क्योंकि आम लोगों के जो रिश्तेदार और काफ़ी जो है आना जाना लगा रहता है। और जनता मेडिकल फैसिलिटीज़, जैसे कुछ हॉस्पिटल जो है हमारे श्रीनगर में जो है, यहाँ से नज़दीक पड़ते हैं और लोग जम्मू नहीं जा सकते और यहाँ से उनको ये श्रीनगर के कुछ हॉस्पिटल जो है नज़दीक पड़ते हैं। ᱦᱚᱞᱟ ᱢᱩᱢᱵᱟᱭ ᱨᱮᱱ ᱮᱠᱴᱨᱮᱥ ᱴᱤᱥᱠᱟ ᱪᱳᱯᱲᱟ ᱱᱚᱣᱟ ᱠᱳᱵᱷᱤᱰ-19 ᱟᱱᱟᱴ ᱚᱠᱛᱮ ᱨᱮ ᱢᱩᱢᱵᱟᱭ ᱨᱮᱱ ᱥᱩᱵᱚᱨᱵᱟᱱ ᱛᱷᱤᱭᱮᱴᱟᱨ ᱨᱮᱱ ᱠᱟᱹᱢᱤᱭᱟᱹ ᱠᱚ 1500 ᱠᱤᱞᱳᱜᱨᱟᱢ ᱠᱟᱛᱮ ᱪᱟᱣᱞᱮ ᱯᱮᱠᱮᱴ ᱮ ᱮᱢᱟᱦᱟᱫ ᱠᱚᱣᱟ᱾ ᱱᱚᱣᱟ ᱠᱳᱵᱷᱤᱰ ᱚᱠᱛᱮ ᱨᱮ ᱟᱹᱰᱤ ᱟᱭᱢᱟ ᱢᱟᱹᱱᱢᱤᱭᱟᱜ ᱠᱟᱹᱢᱤ ᱵᱟᱹᱱᱩᱜ ᱛᱮ ᱟᱹᱰᱤ ᱟᱱᱟᱴ ᱨᱮᱠᱚ ᱧᱩᱨᱩᱜ ᱠᱟᱱᱟ, ᱚᱱᱟᱛᱮ ᱩᱱᱤ ᱫᱚ ᱱᱚᱝᱠᱟᱱ ᱜᱚᱲᱚ ᱥᱚᱯᱚᱦᱚᱫ ᱮ ᱮᱢᱟ ᱟᱠᱟᱫ ᱠᱚᱣᱟ᱾ लोग अपने फैमिलीज़ के साथ, दोस्तों के साथ थिएटर्स में जाते हैं और वो हमारी ज़िंदगी का एक बहुत अहम हिस्सा होता है। और वही थिएटर वर्कर्स जो हमारे को इतना ध्यान रखते हैं, हमारा एंटरटेनमेंट का, इसका, उसका, उनकी कोई गलती नहीं है कि ये सब हुआ है। तो I think हमारी जिम्मेदारी बनती है कि बिकॉज़ ये डेली वेज है या रेगुलर एम्प्लॉयज़ भी हैं, तो भी बिकॉज़ ये फुल्ली शट डाउन है कोई, और पता नहीं अब डेल्टा वेरिएंट है, थर्ड वेव है, तो कुछ पता नहीं है कि कब खुलेगा। सो इंडिया गेट बासमती राइस के साथ I have this association and they agreed very kindly to give this 1500 kgs of rice. ᱦᱚᱞᱟ ᱡᱚᱢᱢᱩ ᱠᱟᱥᱢᱤᱨ ᱨᱮᱱᱟᱜ ᱯᱩᱞᱣᱟᱢᱟ ᱨᱮ ᱤᱱᱰᱤᱭᱟᱱ ᱟᱨᱢᱤ ᱟᱨ ᱞᱚᱞᱚᱦᱟᱛᱟᱝᱤᱭᱟᱹ ᱠᱚ ᱢᱩᱫᱽ ᱨᱮ ᱥᱮᱸᱜᱮᱞ ᱥᱟᱨ ᱛᱩᱯᱩᱧ ᱦᱩᱭ ᱞᱮᱱᱟ᱾ ᱚᱱᱟ ᱛᱩᱯᱩᱧ ᱨᱮ ᱞᱚᱥᱠᱚᱨ-ᱮ-ᱛᱟᱭᱟᱵᱟ ᱥᱚᱝᱜᱚᱴᱷᱚᱱ ᱨᱮᱱ ᱢᱚᱬᱮ ᱜᱚᱴᱟᱝ ᱞᱚᱞᱚᱦᱟᱛᱟᱝᱤᱭᱟᱹ ᱠᱚ ᱜᱚᱡ ᱜᱩᱨ ᱟᱠᱟᱱᱟ ᱟᱨ ᱤᱱᱰᱤᱭᱟᱱ ᱟᱨᱢᱤ ᱨᱮᱱ ᱢᱤᱫᱴᱟᱝ ᱯᱷᱟᱹᱫ ᱦᱚᱸᱭ ᱡᱤᱭᱟᱹᱛ ᱟᱠᱟᱱᱟ᱾ ᱡᱚᱢᱢᱩ ᱠᱟᱥᱢᱤᱨ ᱯᱚᱱᱚᱛ ᱨᱮ ᱱᱤᱛ ᱞᱚᱞᱚ ᱦᱟᱛᱟᱝᱤᱭᱟᱹ ᱠᱚ ᱢᱤᱢᱤᱫ ᱠᱟᱛᱮ ᱤᱲᱜᱩᱜ ᱞᱮᱠᱟ ᱯᱷᱮᱱᱴᱟᱲ ᱩᱰᱩᱠᱚᱜ ᱠᱟᱱᱟ ᱠᱚ ᱟᱨ ᱫᱤᱱᱟᱹᱢ ᱜᱮ ᱩᱱᱠᱩ ᱞᱚᱞᱚ ᱦᱟᱛᱟᱝᱤᱭᱟᱹ ᱤᱱᱰᱤᱭᱟᱱ ᱟᱨᱢᱤ ᱪᱮᱛᱟᱱ ᱨᱮᱠᱚ ᱮᱴᱮᱠ ᱨᱮᱭᱟᱜ ᱠᱚ ᱠᱩᱨᱩᱢᱩᱴᱩᱭᱮᱫ ᱠᱟᱱᱟ᱾ ᱛᱮᱦᱮᱧ ᱯᱟᱨᱚᱢᱮᱱ ᱧᱤᱫᱟᱹ ᱯᱩᱞᱣᱟᱢᱟ ᱦᱚᱱᱚᱛ ᱨᱮᱭᱟᱜ ᱦᱟᱡᱤᱱ ᱨᱟᱡᱽᱯᱳᱨᱟ ᱨᱮ ᱞᱚᱞᱚ ᱦᱟᱛᱟᱝᱤᱭᱟᱹ ᱟᱨ ᱤᱱᱰᱤᱭᱟᱱ ᱟᱨᱢᱤ ᱠᱚ ᱥᱟᱞᱟᱜ ᱥᱮᱸᱜᱮᱞ ᱥᱟᱨ ᱛᱩᱯᱩᱧ ᱦᱩᱭ ᱟᱠᱟᱱᱟ᱾ ᱵᱟᱰᱟᱭ ᱧᱟᱢ ᱟᱠᱟᱱᱟ, ᱱᱚᱣᱟ ᱛᱩᱯᱩᱧ ᱨᱮ ᱞᱚᱥᱠᱚᱨ-ᱮ-ᱛᱟᱭᱟᱵ ᱥᱚᱝᱜᱚᱴᱷᱚᱱ ᱨᱤᱱᱤᱡ ᱢᱚᱬᱮ ᱜᱚᱴᱮᱱ ᱞᱚᱞᱚ ᱦᱟᱛᱟᱝᱤᱭᱟᱹ ᱠᱚ ᱜᱚᱡ ᱜᱩᱨ ᱟᱠᱟᱱᱟ ᱟᱨ ᱱᱚᱣᱟ ᱛᱩᱯᱩᱧ ᱨᱮ ᱢᱤᱫᱴᱮᱱ ᱯᱷᱟᱹᱫ ᱫᱚᱭ ᱜᱷᱟᱹᱞ ᱮᱱᱟᱭ ᱟᱨ ᱩᱱᱤ ᱦᱚᱥᱯᱤᱴᱟᱞ ᱤᱫᱤ ᱚᱠᱛᱚ ᱜᱮ ᱛᱟᱞᱟ ᱦᱚᱨ ᱨᱮᱭ ᱵᱚᱸᱜᱟ ᱛᱟᱞᱟᱭᱮᱱᱟ᱾ ᱟᱨ ᱱᱤᱛ ᱞᱚᱞᱚ ᱦᱟᱛᱟᱝᱤᱭᱟᱹ ᱠᱚ ᱮᱥᱮᱫ ᱠᱚ ᱞᱟᱹᱜᱤᱫ ᱛᱮ ᱤᱱᱰᱤᱭᱟᱱ ᱟᱨᱢᱤ ᱠᱚ ᱚᱱᱟ ᱴᱚᱴᱷᱟ ᱠᱚ ᱥᱤᱞ ᱟᱠᱟᱫᱟ᱾ एसपी पुलवामा को एक खबर मिला था कि हांजीन विलेज में पांच टेररिस्ट छिपे हुए हैं। आर्मी, पुलिस, सीआरपी मिलकर कॉर्डन डाला। कॉर्डन डालते ही फायरिंग शुरू हो गया। इनिशियल फायरिंग में हमारे आर्मी के एक जवान क्रिटिकल इंजर्ड हो गए और बाद में मार्टिरडम को प्राप्त हुए। फिर रात में हम लोग सबसे पहले सिविलियन को घर से निकाले। फिर अंधेरा, चूँकि काफ़ी डार्कनेस था, तो ऑपरेशन को रोकना पड़ा। अर्ली मॉर्निंग फर्स्ट लाइट में ऑपरेशन शुरू हुआ। उसके पेरेंट्स को बुलाया गया, तो आमिर जो ओएसडब्ल्यू है, टेररिस्ट एसोसिएट, उनके पेरेंट्स ने काफ़ी अपील किया, फिर भी नहीं माना। फिर फायरिंग को इनकाउंटर जारी हो गया। इनकाउंटर में पांच टेररिस्ट मारे गए हैं। ᱩᱱᱠᱩ ᱜᱚᱡ ᱜᱩᱨ ᱠᱟᱱ ᱞᱚᱞᱚ ᱦᱟᱛᱟᱝᱤᱭᱟᱹ ᱠᱚᱣᱟᱜ ᱧᱩᱛᱩᱢ ᱫᱚ ᱦᱩᱭᱩᱜ ᱠᱟᱱᱟ ᱫᱟᱱᱤᱥ ᱢᱚᱧᱡᱩᱨ ᱥᱮᱠᱷ, ᱟᱢᱤᱨ ᱵᱟᱜᱳ, ᱢᱮᱦᱨᱟᱱ ᱢᱚᱡᱩᱨ ᱟᱨ ᱟᱵᱩ ᱨᱮᱦᱟᱱ᱾ ᱱᱩᱠᱩ ᱢᱚᱬᱮ ᱜᱚᱴᱮᱡ ᱞᱚᱞᱚ ᱦᱟᱛᱟᱝᱤᱭᱟᱹ ᱜᱚᱡ ᱜᱩᱨ ᱮᱱ ᱛᱟᱭᱚᱢ ᱚᱱᱟ ᱴᱚᱴᱷᱟ ᱨᱮ ᱱᱤᱛ ᱡᱚᱢᱢᱩ ᱠᱟᱥᱢᱤᱨ ᱯᱩᱞᱤᱥ ᱟᱨ ᱤᱱᱰᱤᱭᱟᱱ ᱟᱨᱢᱤ ᱠᱚ ᱚᱱᱟ ᱠᱚ ᱨᱮᱭᱟᱜ ᱴᱚᱴᱷᱟ ᱨᱮ ᱛᱩᱱᱠᱷᱤ ᱛᱚᱞᱟᱥ ᱚᱵᱷᱤᱭᱟᱱ ᱠᱚ ᱮᱛᱚᱦᱚᱵ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱨᱮ ᱱᱤᱛ ᱦᱟᱢᱟᱞ ᱦᱚᱲᱢᱚ ᱛᱤᱨᱞᱟᱹ ᱠᱚᱦᱚᱸ ᱧᱟᱢ ᱟᱠᱚ ᱠᱳᱨᱳᱱᱟ ᱨᱮᱱᱟᱜ ᱴᱤᱠᱟ᱾ ᱦᱮᱞᱛᱷ ᱢᱤᱱᱤᱥᱴᱟᱨ ᱮ ᱞᱟᱹᱭ ᱟᱠᱟᱫᱟ, ᱱᱤᱛ ᱦᱟᱢᱟᱞ ᱦᱚᱲᱢᱚ ᱛᱤᱨᱞᱟᱹ ᱠᱚ ᱠᱳᱵᱷᱤᱰ ᱵᱷᱮᱠᱥᱤᱱ ᱠᱚ ᱦᱟᱛᱟᱣ ᱫᱟᱲᱮᱭᱟᱜᱼᱟ ᱟᱨ ᱚᱱᱟ ᱞᱟᱹᱜᱤᱫ ᱠᱳᱣᱤᱱ ᱮᱯ ᱨᱮ ᱧᱩᱛᱩᱢ ᱚᱞ ᱦᱩᱭᱩᱜ ᱛᱟᱠᱚᱣᱟ᱾ ᱫᱤᱥᱚᱢ ᱨᱮ ᱱᱤᱛ ᱦᱟᱢᱟᱞ ᱦᱚᱲᱢᱚ ᱛᱤᱨᱞᱟᱹ ᱠᱚᱦᱚᱸ ᱠᱚ ᱧᱟᱢ ᱫᱟᱲᱮᱭᱟᱜᱼᱟ ᱠᱳᱨᱳᱱᱟ ᱨᱮᱱᱟᱜ ᱴᱤᱠᱟ᱾ ᱦᱮᱞᱛᱷ ᱢᱤᱱᱤᱥᱴᱟᱨ ᱨᱮᱭᱟᱜ ᱞᱟᱹᱭ ᱞᱮᱠᱟᱛᱮ ᱵᱟᱰᱟᱭ ᱧᱟᱢ ᱟᱠᱟᱱᱟ, ᱱᱤᱛ ᱦᱟᱢᱟᱞ ᱦᱚᱲᱢᱚ ᱛᱤᱨᱞᱟᱹ ᱠᱚ ᱠᱳᱵᱷᱤᱰ ᱵᱷᱮᱠᱥᱤᱱ ᱠᱚ ᱦᱟᱛᱟᱣ ᱫᱟᱲᱮᱭᱟᱜᱼᱟ ᱟᱨ ᱚᱱᱟ ᱞᱟᱹᱜᱤᱫ ᱠᱳᱣᱤᱱ ᱮᱯ ᱨᱮ ᱧᱩᱛᱩᱢ ᱚᱞ ᱦᱩᱭᱩᱜ ᱛᱟᱠᱚᱣᱟ᱾ 29 ᱟᱱ ᱡᱩᱱ ᱦᱤᱞᱚᱜ ᱱᱟᱣᱟ ᱜᱟᱭᱤᱰᱞᱟᱭᱤᱱ ᱫᱚᱠᱚ ᱡᱟᱹᱨᱤ ᱟᱠᱟᱫᱟ᱾ ᱚᱸᱰᱮ ᱢᱮᱱ ᱟᱠᱟᱱᱟ, ᱱᱚᱣᱟ ᱴᱤᱠᱟᱹ ᱦᱟᱛᱟᱣ ᱛᱟᱭᱚᱢ ᱱᱟᱥᱮᱱᱟᱜ ᱨᱩᱣᱟᱹ ᱦᱩᱭ ᱫᱟᱲᱮᱭᱟᱜᱼᱟ ᱟᱨ ᱡᱟᱦᱟᱸ ᱡᱟᱭᱜᱟ ᱨᱮ ᱴᱤᱠᱟᱹ ᱞᱟᱜᱟᱜᱼᱟ, ᱚᱸᱰᱮ ᱦᱟᱹᱥᱩ ᱵᱩᱡᱷᱟᱹᱣ ᱫᱟᱲᱮᱭᱟᱜᱼᱟ᱾ 3 ᱢᱟᱦᱟ ᱱᱚᱣᱟ ᱨᱩᱣᱟᱹ ᱦᱟᱹᱥᱩ ᱫᱚ ᱛᱟᱦᱮᱸ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱠᱳᱨᱳᱱᱟ ᱚᱠᱛᱮ ᱨᱮ ᱵᱷᱟᱨᱚᱛ ᱫᱤᱥᱚᱢ ᱨᱮᱱᱟᱜ ᱥᱟᱱᱟᱢ ᱵᱚᱸᱜᱟ ᱛᱷᱟᱱ ᱠᱚ ᱵᱚᱱᱫ ᱜᱮᱭᱟ᱾ ᱚᱱᱠᱟᱜᱮ ᱩᱛᱛᱚᱨ ᱯᱨᱚᱫᱮᱥ ᱨᱮᱱᱟᱜ ᱟᱡᱳᱫᱤᱭᱟ ᱢᱚᱱᱫᱤᱨ ᱦᱚᱸ ᱦᱟᱹᱯᱤᱫ ᱜᱮ ᱢᱮᱱᱟᱜᱼᱟ᱾ ᱚᱱᱟ ᱠᱷᱟᱹᱛᱤᱨ ᱚᱸᱰᱮ ᱨᱮᱱ ᱵᱟᱦᱟ ᱵᱮᱯᱟᱨᱤᱭᱟᱹ ᱠᱚ ᱟᱹᱰᱤ ᱢᱩᱦᱤᱢ ᱨᱮ ᱢᱮᱱᱟᱜ ᱠᱚᱣᱟ, ᱪᱮᱫᱟᱜ ᱥᱮ ᱟᱠᱚᱣᱟᱜ ᱡᱟᱹᱥᱛᱤ ᱵᱟᱦᱟ ᱵᱟᱝ ᱟᱹᱠᱷᱨᱤᱧᱚᱜ ᱠᱟᱱᱟ᱾ ᱩᱱᱠᱩ ᱚᱱᱟ ᱠᱷᱟᱹᱛᱤᱨ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ पूरे अयोध्या के अंदर मेरे हिसाब से 6.5 से 7 हज़ार मंदिर है, छोटे बड़े। जी, मिला के। तो देखा जाए तो तकरीबन 2.5 से 3 हज़ार किलो हर रोज का, पर डे। 3.5 से 4 हज़ार किलो फूलों की आवश्यकता होनी चाहिए। अब तो लॉकडाउन में तो बहुत मंदिर भी बंद थे तो भगवान भी क्या करेंगे, देखने वाले भी क्या करेंगे? ᱩᱛᱛᱚᱨ ᱵᱚᱝᱜᱚ ᱨᱮ ᱯᱮᱴᱨᱳᱞ ᱨᱮᱱᱟᱜ ᱜᱚᱱᱚᱝ 100 ᱴᱟᱠᱟ ᱠᱷᱚᱱ ᱦᱚᱸ ᱵᱟᱹᱲᱛᱤ ᱮᱱᱟ᱾ ᱡᱟᱹᱨᱩᱢ ᱢᱟᱦᱟ ᱦᱤᱞᱚᱜ ᱠᱷᱚᱱ ᱜᱮ ᱧᱮᱞ ᱟᱠᱟᱱᱟ, ᱠᱳᱪᱵᱤᱦᱟᱨ, ᱟᱞᱤᱯᱩᱨᱫᱩᱣᱟᱨ, ᱩᱛᱛᱚᱨ ᱫᱤᱱᱟᱡᱽᱯᱩᱨ ᱦᱚᱱᱚᱛ ᱠᱚᱨᱮᱱᱟᱜ ᱟᱹᱰᱤ ᱜᱚᱴᱟᱝ ᱯᱟᱢᱯ ᱨᱮᱜᱮ ᱵᱟᱹᱲᱛᱤ ᱜᱚᱱᱚᱝ ᱠᱚ ᱦᱟᱛᱟᱣ ᱮᱫᱟ᱾ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱯᱮᱴᱨᱳᱞ ᱨᱮᱭᱟᱜ ᱜᱚᱱᱚᱝ ᱦᱚᱸ ᱵᱟᱹᱲᱛᱤ ᱪᱟᱞᱟᱜ ᱠᱟᱱᱟ᱾ ᱚᱱᱠᱟ ᱜᱮ ᱡᱟᱹᱨᱩᱢ ᱢᱟᱦᱟ ᱦᱤᱞᱳᱜ ᱧᱮᱞ ᱮᱱᱟ, ᱩᱛᱛᱚᱨ ᱵᱚᱝᱜᱚ ᱨᱮᱭᱟᱜ ᱟᱹᱰᱤ ᱜᱚᱴᱟᱝ ᱦᱚᱱᱚᱛ ᱨᱮ ᱦᱚᱱᱚᱛ ᱨᱮᱭᱟᱜ ᱯᱮᱴᱨᱳᱞ ᱯᱟᱢᱯ ᱠᱚᱨᱮ 100 ᱴᱟᱠᱟ ᱠᱷᱚᱱ ᱵᱟᱹᱲᱛᱤ ᱜᱚᱱᱚᱝ ᱦᱩᱭ ᱟᱠᱟᱱᱟ᱾ ᱯᱮᱴᱨᱳᱞ ᱨᱮᱭᱟᱜ ᱜᱚᱱᱚᱝ 100 ᱴᱟᱠᱟ ᱯᱟᱨᱚᱢ ᱟᱠᱟᱱ ᱛᱮ ᱢᱚᱴᱚᱨ ᱥᱟᱭᱠᱮᱞ ᱪᱟᱪᱞᱟᱣ ᱦᱚᱲ ᱠᱚᱫᱚ ᱟᱹᱰᱤ ᱜᱟᱱ ᱪᱤᱱᱛᱟᱹ ᱨᱮᱠᱚ ᱯᱟᱲᱟᱣ ᱟᱠᱟᱱᱟ᱾ 100.10 ᱯᱚᱭᱥᱟ ᱜᱚᱱᱚᱝ ᱦᱩᱭ ᱟᱠᱟᱱᱟ ᱠᱩᱪᱵᱤᱦᱟᱨ, ᱟᱞᱤᱯᱩᱨᱫᱩᱣᱟᱨ, ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱠᱤᱪᱷᱩᱜᱟᱱ ᱯᱮᱴᱨᱳᱞ ᱯᱟᱢᱯ ᱨᱮ᱾ ᱠᱳᱞᱠᱟᱛᱟ ᱨᱮᱭᱟᱜ ᱫᱚ ᱢᱤᱫ ᱵᱟᱨ ᱴᱷᱟᱶ ᱨᱮ 100 ᱴᱟᱠᱟ ᱠᱷᱚᱱ ᱠᱚᱢ ᱫᱟᱢ ᱜᱮ ᱢᱮᱱᱟᱜ ᱟᱠᱟᱫᱟ᱾ ᱡᱟᱹᱨᱩᱢ ᱢᱟᱦᱟ ᱦᱤᱞᱳᱜ ᱤᱱᱰᱤᱭᱟᱱ ᱚᱭᱮᱞ ᱠᱚᱨᱯᱳᱨᱮᱥᱚᱱ ᱟᱣᱩᱴᱞᱮᱴ ᱨᱮ ᱢᱤᱢᱤᱫ ᱞᱤᱴᱟᱨ ᱯᱮᱴᱨᱳᱞ ᱨᱮᱭᱟᱜ ᱜᱚᱱᱚᱝ ᱦᱩᱭ ᱟᱠᱟᱱᱟ 99.04 ᱴᱟᱠᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱨᱤᱯᱩᱨᱟ ᱯᱚᱱᱚᱛ ᱨᱮᱱᱟᱜ ᱟᱜᱚᱨᱛᱚᱞᱟ ᱴᱚᱴᱷᱟ ᱨᱮᱱ ᱯᱩᱞᱤᱥ ᱛᱮᱦᱮᱧ ᱵᱟᱨᱭᱟ ᱵᱷᱮᱜᱟᱨ ᱵᱷᱮᱜᱟᱨ ᱴᱷᱟᱶ ᱠᱷᱚᱱ 900 ᱠᱮᱡᱤ ᱨᱮᱱᱟᱜ ᱰᱨᱟᱜᱽ ᱟᱨ ᱜᱟᱸᱡᱟ ᱠᱚ ᱧᱟᱢ ᱟᱠᱟᱫᱟ᱾ ᱚᱱᱟ ᱰᱨᱟᱜᱽ ᱟᱨ ᱜᱟᱸᱡᱟ ᱯᱩᱞᱤᱥ ᱠᱚ ᱡᱚᱵᱛ ᱟᱠᱟᱫᱟ, ᱢᱮᱱᱠᱷᱟᱱ ᱱᱚᱣᱟ ᱵᱮᱟᱭᱤᱱᱤ ᱠᱟᱹᱢᱤ ᱨᱮᱱ ᱫᱳᱥᱤᱫᱟᱨ ᱫᱚ ᱵᱟᱠᱚ ᱮᱨᱮᱥᱴ ᱟᱠᱟᱱᱟ᱾ ᱯᱩᱞᱤᱥ ᱱᱤᱛᱚᱜ ᱛᱩᱱᱠᱷᱤ ᱮᱫᱟ ᱠᱚ ᱚᱠᱚᱭ ᱱᱚᱣᱟ ᱵᱮᱟᱭᱤᱱᱤ ᱵᱮᱯᱟᱨ ᱥᱟᱞᱟᱜ ᱡᱚᱯᱲᱟᱣ ᱢᱮᱱᱟᱜ ᱠᱚᱣᱟ᱾ Under the earth. So accordingly, we have conducted raid, and on searching the vacant place in front of his residential premise, we came to recover around 500 kilograms of dry cannabis, which were packed in eight plastic barrels. The cost price may come around 50 lakhs of the yesterday's consignment, and we could not arrest anyone since the accused person is found absconding. And today also at about 1200 hours from Khoyarpur bypass road, we have managed to detain one vehicle, truck vehicle, which belongs at Khoyarpur bypass road, and we have arrested one driver, and during search we came to recover around 400 kilogram of dry cannabis from his vehicle. The driver has been arrested, and we have also seized that vehicle which was used for transportation of the contraband goods. The driver is Ganesh Sharma. He is from Jammu and Kashmir. The drugs were supposed to be transported to Jammu and Kashmir, and they were loaded from Tripura. We have registered two specific NDPS cases for these two incidents. And ᱛᱮᱦᱮᱧ ᱛᱟᱞᱢᱟ ᱠᱷᱚᱱ ᱳᱰᱤᱥᱟ ᱯᱚᱱᱚᱛ ᱛᱮ ᱠᱤᱪᱷᱤ ᱜᱟᱱ ᱥᱯᱮᱥᱟᱞᱤᱥᱴ ᱰᱟᱠᱛᱚᱨ ᱴᱤᱢ ᱠᱚ ᱦᱤᱡᱩᱜᱼᱟ᱾ ᱩᱱᱠᱩ ᱠᱳᱵᱷᱤᱰ-19 ᱨᱮᱱᱟᱜ ᱫᱚᱥᱟᱨ ᱦᱮᱞᱠᱟᱣ ᱨᱮᱱᱟᱜ ᱠᱚ ᱛᱩᱱᱠᱷᱤ ᱛᱚᱞᱟᱥᱟ᱾ ᱱᱤᱛᱚᱜ ᱫᱤᱥᱚᱢ ᱠᱷᱚᱱ ᱠᱳᱵᱷᱤᱰ-19 ᱨᱮᱱᱟᱜ ᱫᱚᱥᱟᱨ ᱦᱮᱞᱠᱟᱣ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱤᱠᱷᱟᱹᱱ ᱱᱤᱛ ᱵᱷᱳᱨ ᱳᱰᱤᱥᱟ ᱯᱚᱱᱚᱛ ᱨᱮᱱᱟᱜ ᱯᱩᱱᱭᱟᱹ ᱦᱚᱱᱚᱛ ᱨᱮ ᱠᱳᱨᱳᱱᱟ ᱯᱚᱡᱤᱴᱤᱵᱷ ᱨᱮᱴ ᱥᱟᱭᱠᱚᱲᱟ 10 ᱦᱤᱸᱥ ᱠᱷᱚᱱ ᱦᱚᱸ ᱡᱟᱹᱥᱛᱤ ᱢᱮᱱᱟᱜᱼᱟ᱾ ᱚᱱᱟ ᱴᱚᱴᱷᱟ ᱠᱚᱨᱮ ᱠᱳᱨᱳᱱᱟ ᱟᱡᱟᱨ ᱥᱟᱞᱟᱜ ᱞᱟᱹᱲᱦᱟᱹᱭ ᱞᱟᱹᱜᱤᱫ ᱛᱮ ᱩᱱᱠᱩ ᱜᱚᱲᱚ ᱥᱚᱯᱚᱦᱚᱫ ᱠᱚ ᱮᱢᱚᱜᱼᱟ᱾ ᱰᱟᱠᱛᱟᱨ ᱮ ᱰᱟᱱ ᱩᱱᱤᱭᱟᱜ ᱞᱤᱰᱟᱨᱥᱤᱯ ᱛᱮ ᱩᱱᱠᱩ ᱥᱯᱮᱥᱟᱞᱤᱥᱴ ᱰᱟᱠᱛᱚᱨ ᱳᱰᱤᱥᱟ ᱯᱚᱱᱚᱛ ᱛᱮᱠᱚ ᱦᱤᱡᱩᱜ ᱠᱟᱱᱟ᱾ ᱚᱱᱠᱟᱜᱮ ᱫᱤᱥᱚᱢ ᱨᱮᱱᱟᱜ ᱟᱨᱦᱚᱸ ᱛᱩᱨᱩᱭ ᱜᱚᱴᱟᱝ ᱯᱚᱱᱚᱛ ᱨᱮ ᱱᱤᱛ ᱵᱷᱳᱨ ᱠᱳᱨᱳᱱᱟ ᱟᱡᱟᱨ ᱟᱨ ᱦᱚᱲ ᱠᱚᱣᱟᱜ ᱞᱮᱠᱷᱟ ᱡᱟᱹᱥᱛᱤ ᱢᱮᱱᱟᱜᱼᱟ᱾ ᱚᱸᱰᱮ ᱦᱚᱸ ᱛᱟᱞᱢᱟ ᱨᱮᱱ ᱯᱟᱹᱨᱩᱠᱷᱤᱭᱟᱹ ᱰᱚᱠᱴᱚᱨ ᱫᱚᱞ ᱠᱚ ᱥᱮᱱᱚᱜᱼᱟ᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱤᱭᱩᱨᱳ 2020 ᱠᱣᱟᱨᱴᱟᱨ ᱯᱷᱟᱭᱱᱟᱞ ᱨᱮᱱᱟᱜ ᱢᱮᱪ ᱨᱮ ᱯᱮᱱᱟᱞᱴᱤ ᱥᱩᱴ ᱟᱣᱩᱴ ᱨᱮ 3-1 ᱜᱳᱞ ᱛᱮ ᱡᱤᱛᱠᱟᱹᱨ ᱠᱟᱛᱮ ᱥᱮᱢᱤ ᱯᱷᱟᱭᱱᱟᱞ ᱨᱮᱠᱚ ᱨᱟᱠᱟᱵ ᱮᱱᱟ ᱥᱯᱮᱱ᱾ ᱤᱭᱩᱨᱳ 2020 ᱯᱷᱟᱨᱥᱴ ᱠᱣᱟᱨᱴᱟᱨ ᱯᱷᱟᱭᱱᱟᱞ ᱨᱮᱱᱟᱜ ᱢᱮᱪ ᱨᱮ ᱠᱷᱮᱞᱳ ᱛᱩᱯᱩ ᱨᱮᱠᱤᱱ ᱟᱬᱜᱚ ᱞᱮᱱᱟ ᱥᱯᱮᱱ ᱟᱨ ᱥᱩᱭᱡᱟᱨᱞᱮᱱᱰ᱾ ᱱᱚᱣᱟ ᱢᱮᱪ 1-1 ᱛᱮ ᱰᱨᱚ ᱞᱮᱱᱟ᱾ ᱯᱮᱱᱟᱞᱴᱤ ᱥᱩᱴ ᱟᱣᱩᱴ ᱨᱮ 3-1 ᱜᱳᱞ ᱛᱮᱠᱚ ᱡᱤᱛᱠᱟᱹᱨ ᱞᱮᱱᱟ ᱥᱯᱮᱱ᱾ ᱯᱷᱟᱨᱥᱴ ᱦᱟᱯ ᱨᱮᱱᱟᱜ 8 ᱢᱤᱱᱤᱴ ᱨᱮ ᱰᱤ ᱡᱟᱠᱟᱨᱤᱭᱟ ᱜᱳᱞ ᱛᱮᱠᱚ ᱞᱟᱦᱟ ᱞᱮᱱᱟ ᱥᱯᱮᱱ᱾ ᱤᱱᱟᱹ ᱛᱟᱭᱚᱢ ᱥᱮᱠᱮᱱᱰ ᱦᱟᱯ ᱨᱮᱱᱟᱜ 68 ᱢᱤᱱᱤᱴ ᱨᱮ ᱮᱠᱥ ᱥᱟᱠᱤᱨᱤᱣᱟᱜ ᱜᱳᱞ ᱛᱮ ᱚᱱᱟ ᱢᱮᱪ ᱰᱨᱚ ᱨᱮᱠᱚ ᱟᱹᱜᱩ ᱞᱮᱫᱟ ᱥᱩᱭᱡᱟᱨᱞᱮᱱᱰ᱾ ᱢᱩᱪᱟᱹᱫ ᱫᱷᱟᱹᱵᱤᱡ ᱛᱮ ᱚᱱᱟ ᱢᱮᱪ ᱯᱮᱱᱟᱞᱴᱤ ᱥᱩᱴ ᱟᱣᱩᱴ ᱨᱮ ᱦᱮᱡ ᱞᱮᱱᱟ᱾ ᱚᱸᱰᱮ 3-1 ᱜᱳᱞ ᱛᱮᱠᱚ ᱫᱟᱲᱮ ᱞᱮᱱᱟ ᱥᱯᱮᱱ᱾ ᱥᱯᱮᱱᱟᱜ ᱵᱚᱞ ᱯᱚᱥᱮᱥᱚᱱ ᱥᱟᱭᱠᱟᱲᱟ 33 ᱦᱤᱸᱥ ᱛᱟᱦᱮᱸ ᱠᱟᱱᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾